ᱛᱮᱦᱮᱧ ᱫᱚᱞᱤᱧ ᱵᱟᱲᱟᱭ ᱦᱚᱪᱚ ᱯᱮᱭᱟ ᱠᱤ ᱟᱵᱚ ᱤᱭᱩᱴᱩᱵᱽ ᱪᱟᱦᱮ ᱚᱱᱞᱟᱭᱤᱱ ᱜᱟᱱᱟ ᱪᱤᱠᱟᱹ ᱛᱮᱵᱚᱱ ᱟᱵᱚ ᱱᱚᱱ ᱥᱴᱚᱯ ᱜᱟᱱᱟ ᱵᱚᱱ ᱟᱸᱡᱚᱢ ᱫᱟᱲᱮᱭᱟᱜᱼᱟ, ᱭᱟᱱᱤ ᱥᱮᱨᱮᱧ ᱵᱚᱱ ᱟᱸᱡᱚᱢ ᱫᱟᱲᱮᱭᱟᱜᱼᱟ᱾ ᱟᱵᱚ ᱥᱟᱱᱛᱟᱲ ᱵᱚᱭᱦᱟ ᱠᱚ ᱮᱭᱥᱮ ᱮᱭᱥᱮ ᱮᱯᱥ ᱠᱚ ᱵᱮᱱᱟᱣ ᱠᱟᱫᱟ ᱠᱤ ᱟᱵᱚ ᱦᱚᱸ ᱚᱱᱞᱟᱭᱤᱱ ᱜᱟᱱᱟ ᱟᱯᱱᱟᱨ ᱥᱟᱱᱛᱷᱟᱞᱤ ᱡᱟᱦᱟᱸᱴᱟᱜ ᱥᱚᱝ ᱭᱟᱱᱤ ᱥᱮᱨᱮᱧ ᱠᱟᱱ ᱛᱟᱵᱚᱣᱟ, ᱚᱱᱟ ᱚᱱᱞᱟᱭᱤᱱ ᱵᱚᱱ ᱟᱸᱡᱚᱢ ᱫᱟᱲᱮᱭᱟᱜᱼᱟ᱾ ᱚᱱᱟ ᱞᱟᱹᱜᱤᱫ ᱟᱵᱚ ᱫᱚ ᱢᱤᱫᱴᱮᱡ ᱢᱮᱱᱟᱜᱼᱟ ᱥᱚᱨᱚᱥ ᱮᱯᱥ ᱟᱨ ᱢᱤᱫᱴᱮᱡ ᱛᱩᱢᱫᱟᱜ ᱮᱯᱥ ᱟᱨ ᱢᱤᱫᱴᱮᱡ ᱢᱮᱱᱟᱜᱼᱟ FM ᱨᱟᱦᱟ ᱮᱯᱥ᱾ ᱚᱱᱟ ᱵᱟᱨᱮᱛᱮ ᱵᱟᱹᱞᱤᱧ ᱞᱟᱹᱭ ᱟᱵᱮᱱ ᱠᱟᱱᱟ᱾ ᱟᱹᱞᱤᱧ ᱛᱮᱦᱮᱧ ᱫᱚ ᱵᱟᱨᱭᱟ ᱮᱯᱥ ᱵᱟᱨᱮ ᱛᱮᱞᱮ, ᱥᱟᱱᱛᱷᱟᱞᱤ ᱨᱮᱭᱟᱜ ᱮᱯᱥ ᱡᱟᱦᱟᱸ ᱟᱵᱚ ᱥᱟᱱᱛᱷᱟᱞᱤ ᱨᱮᱭᱟᱜ ᱜᱟᱱᱟ ᱦᱤᱡᱩᱜ ᱠᱟᱱᱟ, ᱛᱚ ᱱᱚᱣᱟ ᱥᱚᱨᱚᱥ ᱟᱨ ᱛᱩᱢᱫᱟᱜ ᱮᱯᱥ ᱨᱮ ᱟᱥᱟᱱᱤ ᱛᱟᱹᱨᱤᱠᱟ ᱛᱮ ᱚᱸᱰᱮ ᱵᱚᱱ ᱧᱟᱢ ᱫᱟᱲᱮᱭᱟᱜᱼᱟ ᱟᱨ ᱚᱱᱞᱟᱭᱤᱱ ᱵᱚᱱ ᱯᱞᱮ ᱫᱟᱲᱮᱭᱟᱜᱼᱟ᱾ ᱟᱨ ᱪᱤᱠᱟᱹ ᱦᱩᱭᱩᱜ ᱠᱟᱱᱟ ᱜᱟᱛᱮ ᱠᱚ ᱠᱤ ᱟᱵᱮ ᱡᱟᱦᱟᱸᱭ ᱜᱮ ᱟᱵᱚ ᱱᱚᱱ ᱥᱴᱚᱯ ᱡᱩᱫᱤ ᱜᱟᱱᱟ ᱥᱮᱨᱮᱧ ᱟᱸᱡᱚᱢ ᱥᱟᱱᱟᱭᱮᱫ ᱵᱚᱣᱟ, ᱛᱚ ᱟᱵᱚ ᱯᱞᱮ ᱵᱞᱩᱴᱩᱛᱷ ᱞᱤᱧ ᱢᱮᱱᱫᱟ, ᱤᱭᱩᱴᱩᱵᱽ ᱨᱮ ᱡᱩᱫᱤ ᱟᱵᱚ ᱥᱴᱟᱨᱴ ᱠᱟᱜ ᱠᱟᱱᱟ ᱵᱚ ᱟᱨ ᱚᱱᱟ ᱰᱤᱥᱯᱞᱮ ᱚᱱ ᱜᱮ ᱛᱟᱦᱮᱱ ᱠᱟᱱᱟ, ᱚᱱᱟ ᱠᱚ ᱵᱟᱝ ᱠᱟᱛᱮ ᱟᱵᱚ ᱢᱤᱭᱩᱡᱤᱠ ᱯᱞᱮᱭᱟᱨ ᱞᱮᱠᱟᱜᱮ ᱥᱮᱢ ᱴᱩ ᱥᱮᱢ ᱥᱚᱨᱮᱥ ᱟᱨ ᱛᱩᱢᱫᱟᱜ ᱮᱯᱥ ᱠᱟᱹᱢᱤᱭᱮᱫᱟᱭ᱾ ᱢᱟ ᱛᱚᱵᱮ ᱠᱷᱟᱱ ᱵᱟᱝ ᱵᱤᱞᱚᱢ ᱠᱟᱛᱮ ᱟᱵᱚ ᱱᱚᱣᱟ ᱵᱟᱨᱭᱟ ᱮᱯᱥ ᱨᱮ ᱟᱯᱮ ᱠᱚ ᱤᱱᱴᱨᱳᱰᱟᱠᱥᱚᱱ ᱞᱤᱧ ᱮᱢᱟ ᱯᱮᱭᱟ᱾ ᱟᱵᱚ ᱡᱟᱦᱟᱸᱴᱟᱜ ᱜᱮ ᱟᱵᱮᱱ ᱵᱮᱦᱛᱨᱤᱱ ᱵᱮᱱ ᱵᱩᱡᱷᱟᱹᱣ, ᱚᱱᱟ ᱠᱷᱚᱡ ᱟᱵᱮᱱ ᱚᱱᱞᱟᱭᱤᱱ ᱜᱟᱱᱟ ᱵᱮᱱ ᱟᱸᱡᱚᱢ ᱫᱟᱲᱮᱭᱟᱜᱼᱟ᱾ ᱥᱚᱵᱥᱮ ᱯᱮᱦᱞᱮ ᱟᱹᱞᱤᱧ ᱞᱟᱹᱭ ᱟᱵᱮᱱ ᱠᱟᱱᱟ ᱥᱚᱨᱚᱥ ᱮᱯᱥ᱾ ᱥᱚᱨᱚᱥ ᱮᱯᱥ ᱥᱚᱵᱥᱮ ᱯᱮᱦᱞᱮ ᱟᱵᱮᱱ ᱯᱞᱮ ᱞᱤᱥᱴ ᱨᱮ ᱪᱟᱞᱟᱜ ᱵᱮᱱ᱾ ᱯᱞᱮ ᱞᱤᱥᱴ ᱨᱮ ᱪᱟᱞᱟᱣ ᱠᱟᱛᱮ ᱟᱵᱮᱱ ᱚᱸᱰᱮ ᱚᱞ ᱵᱮᱱ ᱥᱟᱱᱛᱷᱟᱞᱤ ᱮᱯᱥ᱾ ᱛᱚ ᱚᱸᱰᱮ ᱵᱮᱱ ᱧᱟᱢᱟ ᱥᱚᱨᱮᱥ ᱥᱟᱱᱛᱷᱟᱞᱤ ᱥᱚᱝ ᱮᱯᱥ᱾ ᱛᱚ ᱚᱱᱟ ᱯᱞᱮ ᱞᱤᱥᱴ ᱠᱷᱚᱱ ᱰᱟᱣᱩᱱ ᱠᱟᱛᱮ ᱟᱵᱮᱱ ᱟᱥᱟᱱᱤ ᱛᱟᱹᱨᱤᱠᱟ ᱛᱮ ᱚᱸᱰᱮ ᱵᱮᱱ ᱡᱤᱢᱮᱞ ᱛᱮᱵᱮᱱ ᱞᱚᱜᱤᱱᱟ ᱟᱨ ᱚᱱᱟ ᱵᱮᱱ ᱯᱞᱮᱭᱟ᱾ ᱟᱹᱞᱤᱧ ᱚᱞᱨᱮᱰᱤ ᱞᱤᱧ ᱱᱚᱰᱮ ᱞᱤᱧ ᱤᱱᱥᱴᱚᱞ ᱪᱩᱠᱟᱹᱣ ᱠᱟᱫᱟ, ᱛᱚ ᱟᱹᱞᱤᱧ ᱯᱞᱮᱭ ᱫᱟᱞᱤᱧ᱾ ᱟᱹᱞᱤᱧ ᱱᱚᱣᱟ ᱥᱚᱨᱮᱥ ᱮᱯᱥ ᱞᱤᱧ ᱞᱟᱲᱟᱭᱮᱫᱟ᱾ ᱱᱚᱜᱼᱚᱭ ᱥᱚᱨᱮᱥ ᱮᱯᱥ ᱞᱟᱲᱟᱭ ᱵᱮᱱ, ᱛᱚ ᱚᱱᱟ ᱡᱤᱢᱮᱞ ᱛᱮ ᱟᱵᱮᱱ ᱞᱚᱜᱤᱱ ᱢᱮᱛᱟ ᱵᱮᱱᱟ, ᱛᱚ ᱡᱤᱢᱮᱞ ᱛᱮᱵᱮᱱ ᱞᱚᱜᱤᱱ ᱠᱟᱜᱼᱟ᱾ ᱟᱨ ᱱᱚᱣᱟ ᱥᱚᱨᱮᱥ ᱮᱯᱥ ᱨᱮ ᱡᱩᱫᱤ ᱱᱟᱭᱟ ᱱᱟᱭᱟ ᱜᱟᱱᱟ ᱡᱩᱫᱤ ᱟᱯᱞᱳᱰᱚᱜ ᱠᱟᱱᱟ, ᱪᱟᱦᱮ ᱟᱯᱰᱮᱴ ᱦᱤᱡᱩᱜ ᱠᱟᱱᱟ, ᱛᱚ ᱟᱵᱮᱱ ᱥᱚᱨᱮᱥ ᱮᱯᱥ ᱨᱮ ᱢᱮᱥᱮᱡᱽ ᱦᱤᱡᱩᱜ ᱛᱟᱵᱮᱱᱟ, ᱟᱥᱟᱱᱤ ᱛᱟᱹᱨᱤᱠᱟ ᱛᱮᱵᱮᱱ ᱧᱮᱞ ᱫᱟᱲᱮᱭᱟᱜᱼᱟ᱾ ᱟᱵᱮᱱ ᱱᱮᱴᱣᱟᱨᱠ ᱥᱯᱤᱰ ᱡᱟᱦᱟᱸ ᱞᱮᱠᱟ ᱜᱮ ᱛᱟᱦᱮᱱᱟ, ᱚᱱᱟ ᱟᱫᱷᱟᱨᱤᱛ ᱜᱮ ᱟᱵᱮᱱ ᱠᱟᱹᱢᱤ ᱛᱟᱵᱮᱱᱟ᱾ ᱱᱚᱜᱼᱚᱭ ᱵᱮᱱ ᱧᱮᱞ ᱧᱟᱢ ᱮᱫᱟ ᱠᱤ ᱱᱚᱣᱟ ᱨᱮ ᱟᱞᱟᱜᱽ ᱟᱞᱟᱜᱽ ᱠᱮᱴᱮᱜᱚᱨᱤ ᱜᱟᱱᱟ ᱢᱮᱱᱟᱜᱼᱟ, ᱠᱷᱨᱤᱥᱴᱟᱱ ᱥᱚᱝ, ᱟᱵᱮᱱ ᱥᱚᱦᱨᱟᱭ ᱥᱚᱝ, ᱟᱨ ᱞᱮᱴᱮᱥᱴ ᱥᱟᱱᱛᱷᱟᱞᱤ ᱥᱚᱝ᱾ ᱱᱚᱣᱟ ᱟᱵᱮᱱᱟᱜ ᱫᱚ ᱟᱞᱟᱜᱽ ᱟᱞᱟᱜᱽ ᱠᱮᱴᱮᱜᱚᱨᱤ ᱨᱮ ᱥᱟᱱᱛᱷᱟᱞᱤ ᱥᱮᱨᱮᱧ ᱠᱚ ᱢᱮᱱᱟᱜᱼᱟ᱾ ᱚᱱᱟ ᱞᱟᱛᱟᱨ ᱨᱮᱵᱮᱱ ᱧᱮᱞ ᱮᱫᱟ ᱠᱤ ᱴᱨᱮᱰᱤᱥᱚᱱᱟᱞ ᱥᱚᱝ, ᱱᱚᱣᱟ ᱫᱚ ᱟᱵᱮᱱ ᱦᱳᱢ ᱯᱮᱡᱽ ᱨᱮᱵᱮᱱ ᱧᱟᱢᱟ᱾ ᱩᱥᱠᱮ ᱵᱟᱫᱽ ᱨᱤᱥᱮᱱᱴᱞᱤ ᱯᱞᱮᱞᱤᱥᱴ, ᱭᱟᱱᱤ ᱦᱟᱞ ᱯᱷᱤᱞᱦᱟᱞ, ᱭᱟᱱᱤ ᱛᱩᱨᱟᱹᱱᱛ ᱛᱩᱨᱟᱹᱱᱛ ᱱᱚᱣᱟ ᱫᱚ ᱟᱯᱞᱳᱰ ᱟᱠᱟᱱᱟ, ᱚᱱᱟ ᱠᱚ ᱥᱮᱨᱮᱧ ᱠᱟᱱᱟ᱾ ᱭᱟᱱᱤ 2-3 ᱫᱤᱱ ᱵᱷᱤᱛᱨᱤ ᱛᱮ ᱨᱤᱥᱮᱱᱴ, ᱭᱟᱱᱤ ᱱᱟᱣᱟ ᱱᱟᱣᱟ ᱜᱟᱱᱟ ᱢᱮᱱᱟᱜᱼᱟ᱾ ᱩᱥᱠᱮ ᱵᱟᱫᱽ ᱞᱟᱛᱟᱨ ᱥᱮᱫ ᱵᱮᱱ ᱡᱮᱭᱥᱮ ᱡᱮᱭᱥᱮ ᱵᱮᱱ ᱪᱟᱞᱟᱣ ᱤᱫᱤᱜᱼᱟ, ᱚᱱᱠᱟ ᱜᱮ ᱥᱮ ᱥᱟᱡᱽ ᱥᱟᱣᱟᱨ ᱟᱢᱟᱜ, ᱭᱟᱱᱤ ᱱᱚᱣᱟ ᱫᱚ ᱥᱮᱨᱮᱧ ᱨᱮᱭᱟᱜ ᱨᱟᱦᱟ ᱠᱟᱱᱟ᱾ ᱟᱨ ᱱᱚᱣᱟ ᱴᱷᱮᱱ ᱵᱮᱱ ᱧᱮᱞ ᱫᱟᱲᱮᱭᱟᱠᱚᱣᱟ ᱟᱨᱴᱤᱥᱴ ᱢᱮᱱᱟᱜ ᱠᱚᱣᱟ ᱟᱞᱟᱜᱽ ᱟᱞᱟᱜᱽ ᱨᱮᱭᱟᱜ᱾ ᱚᱱᱟ ᱟᱨᱴᱤᱥᱴ ᱨᱮ ᱡᱮᱭᱥᱮ ᱵᱮᱱ ᱠᱞᱤᱠ ᱠᱚᱣᱟ, ᱡᱮᱭᱥᱮ ᱟᱹᱞᱤᱧ ᱱᱤᱠᱷᱤᱞᱟᱜ ᱞᱤᱧ ᱠᱞᱤᱠ ᱮᱫᱟ, ᱛᱚ ᱱᱤᱠᱷᱤᱞ ᱨᱮ ᱦᱟᱸᱥᱫᱟᱜ ᱨᱮ ᱡᱮᱭᱥᱮ ᱵᱮᱱ ᱠᱞᱤᱠᱟ, ᱛᱚ ᱱᱤᱠᱷᱤᱞ ᱦᱟᱸᱥᱫᱟᱜ ᱵᱟᱨᱮᱛᱮ ᱱᱚᱰᱮ ᱟᱨᱴᱤᱥᱴ ᱨᱮ ᱧᱩᱛᱩᱢ ᱨᱮ ᱱᱤᱛᱚᱜ ᱱᱮᱴᱣᱟᱨᱠ ᱥᱞᱳ ᱠᱷᱟᱹᱛᱤᱨ ᱛᱮ ᱵᱟᱝ ᱦᱤᱡᱩᱜ ᱠᱟᱱ ᱛᱟᱹᱞᱤᱧᱟ᱾ ᱟᱨ ᱚᱱᱟᱨᱮ ᱡᱩᱫᱤ ᱡᱟᱦᱟᱸᱴᱟᱜ ᱜᱟᱱᱟ ᱢᱚᱛᱞᱚᱵ ᱠᱤ ᱟᱵᱮᱱ ᱟᱸᱡᱚᱢ ᱥᱟᱱᱟ ᱵᱮᱱᱟ, ᱢᱚᱛᱞᱚᱵ ᱥᱟᱡᱽ ᱥᱟᱣᱟᱨ, ᱛᱚ ᱟᱹᱞᱤᱧ ᱢᱤᱫᱴᱮᱡ ᱜᱟᱱᱟ ᱯᱞᱮ ᱠᱟᱛᱮ ᱞᱤᱧ ᱩᱫᱩᱜ ᱟᱵᱮᱱ ᱠᱟᱱᱟ᱾ ᱡᱮᱭᱥᱮ ᱱᱚᱰᱮ ᱯᱞᱮ ᱫᱟᱞᱤᱧ᱾ ᱥᱟᱡᱽ ᱥᱟᱣᱟᱨ ᱨᱮ ᱢᱤᱫᱴᱮᱡ ᱜᱟᱱᱟ ᱢᱮᱱᱟᱜᱼᱟ᱾ ᱱᱚᱜᱼᱚᱭ ᱥᱟᱡᱽ ᱥᱟᱣᱟᱨ ᱜᱟᱱᱟ ᱡᱮᱭᱥᱮ ᱵᱮᱱ ᱯᱞᱮᱭᱟ, ᱛᱚᱵᱮ ᱟᱵᱮᱱ ᱚᱴᱳᱢᱮᱴᱤᱠ ᱟᱵᱮᱱ ᱱᱚᱰᱮ ᱯᱞᱮᱜ ᱛᱟᱵᱮᱱᱟ᱾ ᱟᱨ ᱚᱱᱞᱟᱭᱤᱱ ᱜᱟᱱᱟ ᱟᱵᱮᱱ ᱡᱩᱫᱤ ᱰᱤᱥᱯᱞᱮ ᱦᱚᱸ ᱵᱚᱱᱫᱚᱜᱼᱟ ᱥᱮ ᱟᱵᱮᱱ ᱡᱟᱦᱟᱱᱟᱜ ᱵᱮᱱ ᱠᱟᱹᱢᱤᱭᱮᱫᱟ ᱥᱮ ᱦᱤᱲᱤᱧ ᱠᱟᱜ ᱨᱮᱦᱚᱸ, ᱛᱚ ᱱᱚᱣᱟ ᱟᱵᱮᱱᱟᱜ ᱜᱟᱱᱟ ᱪᱟᱞᱟᱜ ᱛᱮᱜᱮ ᱛᱟᱦᱮᱱᱟ᱾ ᱩᱥᱠᱮ ᱵᱟᱫ ᱟᱹᱞᱤᱧ ᱢᱤᱭᱩᱡᱤᱠ ᱫᱚᱞᱤᱧ ᱵᱚᱱᱫ ᱠᱟᱜ ᱠᱟᱱᱟ, ᱵᱚᱱᱫ ᱠᱟᱜ ᱠᱟᱱᱟᱞᱤᱧ ᱱᱚᱣᱟ᱾ ᱩᱥᱠᱮ ᱵᱟᱫ ᱡᱮᱭᱥᱮ ᱡᱮᱭᱥᱮ ᱞᱟᱦᱟ ᱥᱮᱫ ᱞᱤᱧ ᱞᱟᱹᱭ ᱟᱵᱮᱱ ᱠᱟᱱᱟ, ᱨᱤᱥᱮᱱᱴᱞᱤ ᱡᱮᱭᱥᱮ ᱠᱤ ᱦᱟᱞ ᱯᱷᱤᱞᱦᱟᱞ ᱡᱟᱦᱟᱸ ᱜᱟᱱᱟ ᱟᱯᱞᱳᱰ ᱠᱟᱱᱟ, ᱚᱱᱟ ᱨᱮᱭᱟᱜ ᱱᱚᱣᱟ ᱯᱞᱮ ᱞᱤᱥᱴ ᱠᱟᱱᱟ᱾ ᱟᱹᱰᱤ ᱟᱹᱰᱤ ᱱᱟᱯᱟᱭ ᱱᱟᱯᱟᱭ ᱜᱟᱱᱟ ᱢᱮᱱᱟᱜᱼᱟ᱾ ᱩᱥᱠᱮ ᱵᱟᱫ ᱠᱮᱴᱮᱜᱚᱨᱤ, ᱯᱷᱟᱥᱴ ᱦᱳᱢ ᱯᱮᱡᱽ ᱨᱮᱜᱮ ᱠᱮᱴᱮᱜᱚᱨᱤ ᱫᱚᱵᱚᱱ ᱧᱮᱞ ᱠᱮᱫᱟ, ᱡᱟᱦᱟᱸ ᱩᱯᱚᱨ ᱰᱟᱥᱴ ᱵᱟᱨ ᱨᱮ ᱪᱟᱞᱟᱜ ᱠᱟᱱ ᱛᱟᱦᱮᱱᱟ, ᱚᱱᱟ ᱠᱮᱴᱮᱜᱚᱨᱤ ᱠᱟᱱᱟ᱾ ᱱᱚᱣᱟ ᱟᱞᱟᱜᱽ ᱟᱞᱟᱜᱽ category, Christian latest song, Santali DJ, Santali sad song, Santali song, Sohrai ᱥᱚᱝ, ᱱᱚᱣᱟ ᱠᱚ ᱟᱞᱟᱜᱽ ᱟᱞᱟᱜᱽ ᱵᱟᱪᱷᱟᱣ ᱠᱟᱛᱮ ᱢᱮᱱᱟᱜᱼᱟ ᱱᱚᱰᱮ᱾ ᱟᱨ ᱩᱥᱠᱮ ᱵᱟᱫ ᱞᱮᱴᱮᱥᱴ ᱥᱚᱝ ᱢᱩᱪᱟᱹᱫ ᱨᱮ ᱢᱮᱱᱟᱜᱼᱟ, ᱡᱟᱦᱟᱸ ᱞᱟᱛᱟᱨ ᱨᱮ ᱵᱟᱨ ᱵᱮᱱ ᱧᱮᱞ ᱮᱫᱟ, ᱴᱟᱥᱠ ᱵᱟᱨ, ᱚᱱᱟᱨᱮ ᱩᱫᱩᱜ ᱮᱫᱟᱭ᱾ ᱱᱚᱜᱼᱚ ᱱᱚᱣᱟ ᱟᱵᱮᱱ ᱚᱱᱞᱟᱭᱤᱱ ᱱᱚᱣᱟ ᱥᱮᱨᱮᱧ ᱵᱮᱱ ᱵᱟᱡᱟᱣ ᱫᱟᱲᱮᱭᱟᱜᱼᱟ ᱱᱚᱰᱮ ᱠᱷᱚᱡ᱾ ᱱᱚᱣᱟ ᱞᱟᱹᱭ ᱨᱮᱭᱟᱜ ᱱᱤᱱᱟᱹᱜ ᱜᱮ ᱢᱮᱛᱟᱜ ᱜᱮ, ᱟᱵᱚ ᱡᱮᱭᱥᱮ ᱤᱭᱩᱴᱩᱵᱽ ᱨᱮᱵᱚᱱ ᱥᱮᱨᱮᱧ ᱵᱚᱱ ᱟᱸᱡᱚᱢ ᱮᱫᱟ, ᱚᱱᱟ ᱠᱷᱚᱡ ᱵᱮᱦᱛᱚᱨᱤᱱ ᱜᱮ ᱱᱚᱣᱟ ᱟᱵᱚᱣᱟᱜ ᱥᱚᱨᱮᱥ ᱥᱟᱱᱛᱷᱟᱞᱤ ᱮᱯᱥ᱾ ᱟᱨ ᱱᱚᱰᱮ ᱠᱷᱚᱡ ᱟᱵᱚ ᱥᱮᱨᱮᱧ ᱟᱸᱡᱚᱢ ᱛᱟᱵᱚᱱ ᱯᱮ᱾ ᱟᱨ ᱩᱥᱠᱮ ᱵᱟᱫ ᱟᱜᱽᱞᱟ ᱞᱤᱧ ᱞᱟᱹᱭ ᱟᱵᱮᱱ ᱠᱟᱱᱟ ᱛᱩᱢᱫᱟᱜ ᱮᱯᱥ ᱵᱟᱨᱮᱛᱮ᱾ ᱱᱚᱰᱮ ᱠᱷᱚᱱ ᱮᱠᱡᱤᱴᱚᱜ ᱠᱟᱱᱟᱞᱤᱧ᱾ ᱩᱥᱠᱮ ᱵᱟᱫ ᱟᱨ ᱢᱤᱫᱴᱮᱡ ᱮᱯᱥ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱛᱩᱢᱫᱟᱜ ᱮᱯᱥ᱾ ᱱᱚᱜᱼᱚᱭ ᱵᱮᱱ ᱧᱮᱞ ᱧᱟᱢ ᱮᱫᱟ, ᱱᱚᱣᱟ ᱛᱩᱢᱫᱟᱜ ᱮᱯᱥ᱾ ᱛᱩᱢᱫᱟᱜ ᱮᱯᱥ ᱦᱚᱸ ᱟᱵᱮᱱ ᱯᱞᱮ ᱥᱴᱳᱨ ᱨᱮ ᱪᱟᱞᱟᱣ ᱠᱟᱛᱮ ᱚᱸᱰᱮ ᱠᱷᱚᱱ ᱟᱥᱟᱱᱤ ᱛᱟᱹᱨᱤᱠᱟ ᱛᱮ ᱰᱟᱣᱩᱱᱞᱳᱰ ᱵᱮᱱ᱾ ᱰᱟᱣᱩᱱᱞᱳᱰ ᱠᱟᱛᱮ ᱱᱚᱣᱟ ᱦᱚᱸ ᱡᱤᱢᱮᱞ ᱛᱮ ᱟᱵᱮᱱ ᱞᱚᱜᱤᱱ ᱨᱮᱭᱟᱜ ᱯᱨᱚᱥᱮᱥ ᱢᱮᱱᱟᱜᱼᱟ, ᱪᱟᱦᱮ ᱥᱠᱤᱯ ᱦᱚᱸᱵᱮᱱ ᱫᱟᱲᱮᱭᱟᱜᱼᱟ᱾ ᱩᱥᱠᱮ ᱵᱟᱫ ᱟᱹᱞᱤᱧ ᱱᱚᱣᱟ ᱵᱮᱠ ᱞᱤᱧ ᱪᱟᱞᱟᱜ ᱠᱟᱱᱟ᱾ ᱟᱹᱞᱤᱧ ᱱᱚᱣᱟ ᱛᱩᱢᱫᱟᱜ ᱮᱯᱥ ᱨᱮᱭᱟᱜ ᱛᱷᱚᱲᱟ ᱜᱟᱱ ᱤᱱᱴᱨᱳᱰᱟᱠᱥᱚᱱ ᱞᱤᱧ ᱞᱟᱹᱭ ᱟᱵᱮᱱ ᱠᱟᱱᱟ᱾ ᱛᱩᱢᱫᱟᱜ ᱮᱯᱥ ᱞᱟᱲᱟᱭ ᱵᱮᱱ, ᱟᱨ ᱚᱱᱟ ᱞᱟᱲᱟ ᱠᱮ ᱛᱩᱨᱟᱹᱱᱛ ᱵᱟᱫ ᱜᱮ ᱟᱵᱮᱱ ᱡᱤᱢᱮᱞ ᱛᱮ ᱟᱵᱮᱱ ᱢᱮᱛᱟ ᱵᱮᱱᱟᱭ ᱠᱤ ᱱᱚᱣᱟ ᱞᱚᱜᱤᱱ ᱵᱮᱱ᱾ ᱡᱮ ᱡᱮ ᱜᱮ ᱯᱨᱚᱥᱮᱥ ᱠᱷᱚᱡᱚᱜᱼᱟ ᱚᱱᱟ ᱵᱮᱱ ᱮᱢᱟᱭᱟ᱾ ᱱᱚᱣᱟ ᱞᱟᱲᱟᱜ ᱠᱟᱱᱟ, ᱛᱷᱚᱲᱟ ᱱᱮᱴᱣᱟᱨᱠ ᱥᱞᱳ ᱠᱷᱟᱹᱛᱤᱨ ᱛᱮ ᱟᱹᱞᱤᱧᱟᱜ ᱱᱚᱰᱮ ᱚᱱᱠᱟ ᱜᱮ ᱯᱨᱚᱥᱮᱥ ᱩᱫᱩᱜ ᱮᱫ ᱛᱟᱹᱞᱤᱧᱟ᱾ ᱱᱚᱣᱟ ᱪᱮᱛᱟᱱ ᱨᱮᱵᱮᱱ ᱧᱮᱞ ᱮᱫᱟ ᱴᱟᱥᱠ ᱵᱟᱨ ᱥᱮ ᱪᱮᱛᱟᱱ ᱨᱮ ᱥᱩᱞᱩᱠ ᱥᱟᱹᱜᱟᱹᱭ, ᱟᱞᱟᱜᱽ ᱟᱞᱟᱜᱽ ᱮᱞᱵᱟᱢ ᱨᱮᱭᱟᱜ ᱦᱚᱨᱛᱮᱢ ᱨᱚᱲ ᱨᱮᱫᱚ ᱱᱚᱣᱟ ᱟᱞᱟᱜᱽ ᱟᱞᱟᱜᱽ ᱢᱮᱱᱟᱜᱼᱟ᱾ ᱱᱚᱣᱟ ᱦᱚᱸ ᱥᱟᱱᱟᱢ ᱥᱮᱨᱮᱧ ᱠᱟᱱ ᱜᱮᱭᱟ᱾ ᱱᱚᱰᱮ ᱫᱚ ᱡᱚᱛᱚᱱᱟᱜ ᱟᱵᱮᱱ ᱛᱩᱢᱫᱟᱜ ᱮᱯᱥ ᱨᱮᱵᱮᱱ ᱧᱮᱞ ᱮᱫᱟ, ᱥᱟᱱᱟᱢ ᱥᱮᱨᱮᱧ ᱜᱮ ᱯᱮᱨᱮᱡ ᱟᱠᱟᱱᱟ᱾ ᱟᱨ ᱱᱚᱣᱟ ᱨᱮᱫᱚ ᱵᱷᱤᱰᱤᱭᱳ ᱵᱟᱵᱮᱱ ᱧᱮᱞᱟ᱾ ᱩᱥᱠᱮ ᱵᱟᱫ ᱱᱚᱜᱼᱚᱭ ᱢᱤᱫᱴᱮᱡ ᱜᱟᱱᱟ ᱯᱞᱮ ᱠᱟᱛᱮ ᱞᱤᱧ ᱩᱫᱩᱜ ᱟᱵᱮᱱᱟ, ᱪᱟᱢᱯᱟ ᱨᱟᱱᱤ ᱨᱮ᱾ ᱟᱨ ᱱᱚᱜᱼᱚᱭ ᱱᱚᱣᱟ ᱴᱷᱮᱡ ᱡᱮᱱᱨᱮᱥ ᱚᱞ ᱟᱠᱟᱫᱟᱭ, ᱢᱟᱭᱩᱥ ᱞᱚᱵᱷ ᱯᱚᱰᱠᱟᱥᱴ, ᱢᱩᱱᱰᱟᱨᱤ ᱥᱚᱝ, ᱡᱟᱛᱨᱟ ᱥᱚᱝ, ᱥᱟᱱᱛᱟᱲᱤ ᱵᱮᱱᱰ, ᱥᱟᱱᱛᱟᱲᱤ ᱰᱤᱡᱮ, ᱢᱚᱰᱟᱨᱱ ᱴᱨᱮᱰᱤᱥᱚᱱᱟᱞ ᱤᱱᱥᱴᱨᱩᱢᱮᱱᱴ, ᱜᱟᱭᱟᱱ᱾ ᱟᱨ ᱩᱥᱠᱮ ᱵᱟᱫ ᱞᱟᱛᱟᱨ ᱨᱮᱵᱚᱱ ᱧᱮᱞ ᱮᱫᱟ ᱠᱤ ᱞᱮᱴᱮᱥᱴ ᱥᱚᱝ, ᱡᱟᱦᱟᱸ ᱱᱟᱯᱟᱭ ᱱᱟᱯᱟᱭ ᱥᱚᱝ ᱵᱟᱪᱷᱟᱣ ᱠᱟᱛᱮ ᱱᱚᱰᱮ ᱠᱚ ᱫᱚᱦᱚ ᱟᱠᱟᱫᱟ᱾ ᱜᱟᱛᱮ ᱨᱮ ᱪᱮᱫ ᱤᱧ ᱢᱮᱛᱟᱢᱟ, ᱠᱩᱠᱢᱩ ᱫᱚᱞᱟᱱ, ᱱᱚᱣᱟ ᱡᱤᱣᱤ ᱨᱮ, ᱭᱟᱱᱤ ᱵᱮᱥ ᱵᱮᱥ ᱟᱹᱰᱤ ᱱᱟᱯᱟᱭ ᱱᱟᱯᱟᱭ ᱱᱚᱰᱮ ᱥᱮᱨᱮᱧ ᱢᱮᱱᱟᱜᱼᱟ᱾ ᱩᱥᱠᱮ ᱵᱟᱫ ᱯᱚᱯᱩᱞᱟᱨ ᱟᱠᱟᱱᱟ, ᱡᱟᱦᱟᱸ ᱟᱹᱰᱤ ᱯᱚᱯᱩᱞᱟᱨ ᱟᱠᱟᱱᱟ, ᱚᱱᱟ ᱥᱮᱨᱮᱧ ᱦᱚᱸ ᱢᱮᱱᱟᱜᱼᱟ᱾ ᱟᱨ ᱥᱟᱶᱛᱮ ᱞᱟᱛᱟᱨ ᱨᱮᱵᱮᱱ ᱧᱮᱞ ᱧᱟᱢ ᱮᱫᱟ, ᱱᱚᱣᱟ ᱢᱮᱱᱟᱜ ᱠᱚᱣᱟ, ᱱᱚᱣᱟ ᱴᱷᱮᱡ ᱡᱟᱦᱟᱸ ᱟᱨᱴᱤᱥᱴ ᱢᱮᱱᱟᱜ ᱠᱚᱣᱟ, ᱚᱥᱳᱠ ᱴᱩᱰᱩ, ᱥᱚᱨᱚᱥᱚᱛᱤ ᱴᱩᱰᱩ, ᱥᱚᱨᱚᱥᱚᱛᱤ ᱦᱟᱸᱥᱫᱟ, ᱥᱟᱦᱮᱱ ᱢᱟᱹᱡᱷᱤ, ᱱᱩᱠᱩ ᱠᱚᱣᱟᱜ ᱡᱟᱦᱟᱸ ᱥᱮᱨᱮᱧ, ᱡᱮᱭᱥᱮ ᱚᱥᱳᱠ ᱴᱩᱰᱩᱣᱟᱜ ᱵᱮᱱ ᱠᱞᱤᱠᱟ, ᱛᱚ ᱚᱥᱳᱠ ᱴᱩᱰᱩ ᱨᱮ ᱡᱮᱭᱥᱮ ᱵᱮᱱ ᱠᱞᱤᱠᱟ, ᱛᱚ ᱚᱱᱟ ᱨᱮ ᱡᱮᱛᱱᱟ ᱥᱮᱨᱮᱧ ᱢᱮᱱᱟᱜᱼᱟ, ᱱᱚᱰᱮ ᱠᱷᱚᱱ ᱦᱚᱸ ᱩᱱᱤ ᱵᱮᱱ ᱯᱷᱚᱞᱳ ᱫᱟᱲᱮᱭᱟᱭᱟ᱾ ᱱᱚᱜᱼᱚᱭ ᱞᱟᱝ ᱚᱥᱳᱠ ᱴᱩᱰᱩᱣᱟᱜ ᱜᱟᱱᱟ ᱢᱤᱫᱴᱮᱡ ᱯᱞᱮ ᱠᱟᱛᱮ ᱞᱤᱧ ᱩᱫᱩᱜ ᱟᱵᱮᱱ ᱠᱟᱱᱟ᱾ ᱱᱚᱣᱟ ᱯᱞᱮ ᱞᱮᱠᱷᱟᱡ ᱩᱱᱤ ᱚᱥᱳᱠ ᱴᱩᱰᱩᱣᱟᱜ ᱥᱮᱨᱮᱧ ᱵᱮᱱ ᱟᱸᱡᱚᱢ ᱫᱟᱲᱮᱭᱟᱜᱼᱟ᱾ ᱱᱚᱰᱮ ᱠᱷᱚᱱ ᱯᱷᱟᱨᱣᱟᱨᱰ ᱦᱚᱸ ᱵᱮᱱ ᱫᱟᱲᱮᱭᱟᱜᱼᱟ᱾ ᱭᱟᱱᱤ ᱱᱚᱣᱟ ᱟᱵᱮᱱ ᱱᱚᱣᱟ ᱠᱷᱚᱱ ᱡᱟᱦᱟᱱᱟᱜ ᱜᱟᱱᱟ ᱜᱮᱵᱮᱱ ᱵᱟᱪᱷᱟᱣ ᱠᱟᱛᱮ ᱵᱮᱱ ᱥᱮᱨᱮᱧ ᱫᱟᱲᱮᱭᱟᱜᱼᱟ, ᱟᱸᱡᱚᱢ ᱫᱟᱲᱮᱭᱟᱜᱼᱟ᱾ ᱩᱥᱠᱮ ᱵᱟᱫ ᱵᱮᱠ ᱞᱤᱧ ᱪᱟᱞᱟᱜ ᱠᱟᱱᱟ᱾ ᱵᱮᱠ ᱠᱮ ᱵᱟᱫ ᱛᱟᱞᱟ ᱛᱟᱞᱟ ᱨᱮ ᱡᱮᱭᱥᱮ ᱠᱤ ᱱᱚᱣᱟ ᱛᱮ ᱢᱤᱭᱩᱡᱤᱠ ᱞᱮᱠᱟ ᱛᱟᱞᱟ ᱨᱮᱵᱮᱱ ᱠᱞᱤᱠᱟ, ᱛᱟᱞᱟ ᱨᱮ ᱠᱞᱤᱠ ᱟᱵᱮᱱ ᱴᱨᱮᱰᱤᱥᱚᱱᱟᱞ ᱥᱚᱝ ᱱᱚᱰᱮ ᱵᱮᱱ ᱵᱟᱪᱷᱟᱣ ᱠᱟᱛᱮ ᱢᱮᱱᱟᱜᱼᱟ ᱦᱚᱴ ᱯᱞᱮᱞᱤᱥᱴ᱾ ᱛᱚ ᱢᱤᱫᱴᱮᱡ ᱞᱤᱧ ᱯᱞᱮ, ᱡᱮᱭᱥᱮ ᱢᱤᱭᱩᱡᱤᱠ ᱨᱮ ᱢᱤᱫᱴᱮᱡ ᱥᱚᱝ, ᱟᱨ ᱱᱚᱣᱟ ᱥᱮᱠᱮᱱᱰ ᱨᱮ ᱢᱮᱱᱟᱜᱼᱟ ᱟᱱᱚᱱᱫ ᱢᱩᱨᱢᱩ ᱢᱤᱫᱴᱮᱡ ᱥᱚᱝ ᱢᱮᱱᱟᱜᱼᱟ᱾ ᱱᱚᱣᱟ ᱴᱷᱮᱡ ᱴᱨᱮᱰᱤᱥᱚᱱᱟᱞ ᱥᱚᱝ, ᱟᱨᱚ ᱵᱚᱦᱩᱛ ᱨᱚᱠᱚᱢ ᱥᱮᱨᱮᱧ ᱠᱚ ᱢᱮᱱᱟᱜᱼᱟ᱾ ᱫᱷᱤᱨᱮ ᱫᱷᱤᱨᱮ ᱛᱮ ᱱᱚᱣᱟ ᱥᱟᱱᱟᱢ ᱥᱮᱨᱮᱧ ᱱᱚᱣᱟ ᱨᱮᱵᱮᱱ ᱧᱟᱢ ᱤᱫᱤᱭᱟ᱾ ᱩᱥᱠᱮ ᱵᱟᱫ ᱢᱩᱪᱟᱹᱫ ᱨᱮᱦᱚᱸ ᱢᱮᱱᱟᱜᱼᱟ ᱢᱤᱭᱩᱡᱤᱠ, ᱭᱟᱱᱤ ᱴᱚᱯ ᱞᱤᱥᱴ ᱥᱚᱝ᱾ ᱛᱚ ᱟᱵᱮᱱ ᱱᱚᱰᱮ ᱠᱷᱚᱱ ᱦᱚᱸ, ᱭᱟᱱᱤ ᱟᱵᱮᱱᱟᱜ ᱪᱚᱭᱮᱥ, ᱡᱟᱦᱟᱸᱴᱟᱜ ᱥᱮᱨᱮᱧ ᱵᱮᱱ ᱟᱸᱡᱚᱢ ᱥᱟᱱᱟ ᱵᱮᱱᱟ, ᱚᱱᱟ ᱥᱮᱨᱮᱧ ᱱᱚᱰᱮ ᱮᱵᱮᱞᱮᱵᱚᱞ ᱢᱮᱱᱟᱜᱼᱟ᱾ ᱟᱵᱚ ᱥᱟᱱᱛᱟᱲ ᱵᱚᱭᱦᱟ ᱠᱚ ᱱᱚᱣᱟ ᱠᱚ ᱠᱳᱥᱤᱥ ᱟᱠᱟᱫᱟ ᱠᱤ ᱟᱵᱚ ᱥᱟᱱᱛᱟᱲ ᱮᱯᱥ ᱵᱟᱱᱟᱣ ᱮᱫᱟ ᱠᱚ, ᱛᱚ ᱚᱱᱟ ᱨᱮᱭᱟᱜ ᱛᱷᱚᱲᱟ ᱜᱟᱱ ᱵᱚ ᱤᱭᱩᱡᱟ ᱟᱨ ᱛᱷᱚᱲᱟ ᱵᱚᱱ ᱯᱨᱚᱢᱳᱴᱟ, ᱛᱟᱠᱤ ᱥᱟᱱᱛᱟᱲ ᱡᱮᱛᱱᱟ ᱜᱮ ᱮᱯᱥ ᱢᱮᱱᱟᱜ ᱠᱚᱣᱟ, ᱮᱯᱥ ᱨᱮᱱ ᱡᱮᱛᱱᱟ ᱵᱟᱱᱟᱣ ᱮᱫᱟ ᱠᱚ, ᱩᱱᱠᱩ ᱦᱚᱸ ᱛᱷᱚᱲᱟ ᱦᱚᱸᱥᱞᱟ ᱠᱚ ᱧᱟᱢᱟ᱾ ᱡᱮᱭᱥᱮ ᱱᱚᱣᱟ ᱥᱟᱹᱨᱤ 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 ᱟᱢ, ᱱᱚᱣᱟ ᱯᱞᱮ ᱠᱟᱛᱮ ᱞᱤᱧ ᱧᱮᱞ ᱮᱫᱟ᱾ ᱥᱤᱵᱮᱱᱫᱨᱚ ᱢᱩᱨᱢᱩ᱾ ᱟᱨ ᱱᱚᱣᱟ ᱵᱮᱱ ᱡᱮᱭᱥᱮ ᱵᱮᱱ ᱫᱟᱵᱟᱣ ᱞᱟᱛᱟᱨ ᱛᱮ ᱪᱮᱛᱟᱱ ᱥᱮᱫ ᱨᱟᱠᱟᱵ ᱮᱱᱟ, ᱥᱠᱨᱚᱞ ᱵᱮᱱ ᱦᱟᱱᱛᱮᱭᱟ᱾ ᱱᱚᱣᱟ ᱨᱮᱦᱚᱸ ᱟᱞᱟᱜᱽ ᱟᱞᱟᱜᱽ ᱵᱟᱪᱷᱟᱣ ᱵᱟᱲᱟ ᱠᱟᱛᱮ ᱜᱟᱱᱟ ᱢᱮᱱᱟᱜᱼᱟ ᱟᱨ ᱥᱟᱱᱟᱢ ᱠᱚᱣᱟᱜ ᱧᱩᱛᱩᱢ ᱢᱮᱱᱟᱜᱼᱟ᱾ ᱛᱚ ᱟᱵᱮᱱ ᱵᱮᱦᱛᱟᱨᱤᱱ ᱡᱟᱦᱟᱸᱴᱟᱜ ᱮᱯᱥ ᱵᱮᱱ ᱠᱩᱥᱤᱭᱟᱜᱼᱟ, ᱚᱱᱟ ᱮᱯᱥ ᱠᱷᱚᱱ ᱜᱮ ᱟᱵᱮᱱ ᱥᱮᱨᱮᱧ ᱵᱮᱱ ᱟᱸᱡᱚᱢ ᱫᱟᱲᱮᱭᱟᱜᱼᱟ᱾ ᱪᱟᱦᱮ ᱟᱵᱮᱱ ᱫᱚ ᱥᱚᱨᱮᱥ ᱥᱟᱱᱛᱷᱟᱞᱤ ᱮᱯᱥ ᱟᱨ ᱛᱩᱢᱫᱟᱜ ᱮᱯᱥ, ᱟᱵᱮᱱᱟᱜ ᱡᱟᱦᱟᱸ ᱠᱷᱩᱥᱤ ᱚᱱᱟ ᱠᱷᱚᱱ ᱜᱮᱵᱮᱱ ᱟᱸᱡᱚᱢ ᱫᱟᱲᱮᱭᱟᱜᱼᱟ᱾